ᱡᱟᱦᱟᱸ ᱱᱤᱛᱚᱜ ᱮᱱᱮᱡ ᱥᱮᱨᱮᱧᱟᱱ ᱛᱮ ᱵᱷᱟᱸᱰᱟᱱ ᱚᱲᱟᱜ ᱠᱷᱚᱱ ᱫᱚ ᱵᱟᱹᱴᱤ ᱛᱟᱠᱚ ᱥᱮᱴᱮᱨ ᱟᱠᱟᱱᱟ᱾ ᱵᱟᱨ ᱵᱟᱨ ᱜᱚᱴᱟᱝ, ᱵᱟᱨ ᱯᱟᱦᱴᱟ ᱠᱷᱚᱱ ᱵᱟᱞᱟ ᱯᱮᱲᱟ ᱠᱚ ᱥᱮᱴᱮᱨ ᱟᱠᱟᱱ᱾ ᱩᱱᱠᱩ ᱠᱚ ᱵᱷᱟᱸᱰᱟᱱ ᱚᱲᱟᱜ ᱠᱷᱚᱱ ᱟᱹᱭᱩᱵ ᱥᱮᱴᱮᱨ ᱦᱩᱭ ᱮᱱᱟ ᱱᱚᱣᱟ ᱫᱚ ᱵᱟᱹᱴᱤ ᱨᱮ᱾ ᱱᱚᱣᱟ ᱫᱚ ᱵᱟᱹᱴᱤ ᱨᱮ ᱵᱟᱞᱟ ᱢᱮᱨᱚᱢ ᱨᱮᱱᱟᱜ ᱚᱠᱟ ᱞᱮᱠᱟ ᱵᱚᱸᱜᱟ ᱦᱩᱭᱩᱜᱼᱟ, ᱚᱱᱟ ᱥᱟᱱᱟᱢ ᱦᱚᱲ ᱠᱚ ᱧᱮᱞᱟ᱾ ᱱᱤᱛᱚᱜ ᱱᱚᱰᱮ ᱫᱟᱨᱟᱢ ᱫᱟᱜ ᱮᱱᱮᱡ ᱟᱹᱰᱤ ᱡᱳᱨᱥᱳᱨ ᱪᱟᱹᱞᱩ ᱟᱠᱟᱱᱟ᱾ ᱵᱷᱟᱸᱰᱟᱱ ᱚᱲᱟᱜ ᱠᱷᱚᱱ ᱦᱚᱸ ᱫᱟᱨᱟᱢ ᱫᱟᱜ ᱮᱱᱮᱡ ᱧᱟᱢ ᱛᱮᱜᱮ ᱱᱚᱣᱟ ᱫᱚ ᱵᱟᱹᱴᱤ ᱦᱟᱹᱨᱤᱡ ᱩᱱᱠᱩ ᱵᱟᱞᱟ ᱯᱮᱲᱟ ᱠᱚ ᱟᱨ ᱵᱟᱞᱟ ᱢᱮᱨᱚᱢ ᱠᱚ ᱟᱨ ᱡᱟᱦᱟᱸ ᱥᱩᱨ ᱥᱟᱯᱟᱵ ᱵᱟᱨ ᱯᱟᱦᱴᱟ ᱠᱷᱚᱱ ᱠᱤᱱ ᱥᱮᱴᱮᱨ ᱞᱮᱱ ᱵᱟᱞᱟ ᱯᱮᱲᱟ, ᱵᱟᱞᱟ ᱢᱮᱨᱚᱢ ᱟᱱᱛᱮ ᱩᱱᱠᱩ ᱱᱚᱰᱮ ᱥᱩᱨ ᱥᱮᱴᱮᱨ ᱦᱩᱭᱱᱟ ᱱᱚᱣᱟ ᱫᱚ ᱵᱟᱹᱴᱤ ᱛᱮ᱾ ᱱᱚᱣᱟ ᱫᱟᱨᱟᱢ ᱫᱟᱜ ᱮᱱᱮᱡ ᱥᱟᱶᱛᱮ ᱱᱤᱛᱚᱜ ᱱᱚᱰᱮ ᱥᱮᱴᱮᱨ ᱠᱟᱛᱮ ᱯᱮ ᱟᱠᱷᱲᱟ ᱮᱱᱮᱡ ᱦᱩᱭᱩᱜ ᱠᱟᱱᱟ᱾ ᱤᱱᱟᱹ ᱛᱟᱭᱚᱢ ᱱᱟᱦᱟᱜ ᱵᱟᱞᱟ ᱥᱟᱠᱟ ᱢᱮᱨᱚᱢ ᱵᱚᱸᱜᱟ ᱦᱩᱭᱩᱜᱼᱟ ᱚᱠᱟ ᱞᱮᱠᱟ, ᱚᱱᱟ ᱥᱟᱱᱟᱢ ᱦᱚᱲ ᱠᱚᱵᱚᱱ ᱧᱮᱞ ᱥᱟᱸᱜᱮᱭᱟ᱾ ᱱᱤᱛᱚᱜ ᱱᱟᱦᱟᱜ ᱥᱤᱣᱨᱟᱹ ᱜᱷᱩᱴᱩ ᱨᱤᱱᱤᱡ ᱡᱟᱦᱟᱸᱭ ᱱᱟᱭᱠᱮ ᱵᱟᱵᱟ, ᱩᱱᱤ ᱱᱤᱛᱚᱜ ᱵᱟᱞᱟ ᱢᱮᱨᱚᱢ ᱵᱚᱸᱜᱟ ᱞᱟᱹᱜᱤᱫ ᱠᱷᱚᱸᱰ ᱨᱮ ᱫᱩᱲᱩᱵ ᱦᱩᱭᱱᱟᱭ᱾ ᱟᱨ ᱱᱚᱰᱮ ᱵᱟᱞᱟ ᱢᱮᱨᱚᱢ ᱵᱚᱱ ᱧᱮᱞ ᱧᱟᱢ ᱠᱟᱱᱟ᱾ ᱟᱨ ᱢᱤᱫᱴᱤᱡ ᱫᱚ ᱱᱟᱦᱟᱜ ᱱᱚᱣᱟ ᱛᱟᱭᱚᱢ ᱟᱨ ᱢᱤᱫᱴᱟᱝ ᱵᱟᱞᱟ ᱥᱟᱠᱟ ᱫᱚ ᱱᱟᱦᱟᱜ, ᱵᱟᱞᱟ ᱥᱟᱠᱟ ᱨᱤᱱ ᱢᱮᱨᱚᱢ ᱫᱚ ᱱᱟᱦᱟᱜ ᱵᱚᱸᱜᱟ ᱦᱩᱭᱩᱜᱼᱟ ᱢᱤᱫᱴᱤᱡ ᱢᱤᱫᱴᱤᱡ ᱛᱮ᱾ ᱢᱮᱱᱠᱷᱟᱱ ᱱᱤᱛᱚᱜ ᱯᱩᱭᱞᱩ ᱱᱚᱰᱮ ᱱᱟᱭᱠᱮ ᱫᱚ ᱵᱟᱹᱴᱤ ᱨᱮ ᱵᱟᱞᱟ ᱥᱟᱠᱟ ᱢᱮᱨᱚᱢ ᱵᱚᱸᱜᱟ ᱵᱩᱨᱩ ᱞᱟᱹᱜᱤᱫ᱾ ᱱᱚᱜᱼᱚᱭ ᱵᱟᱞᱟ ᱢᱮᱨᱚᱢ ᱵᱚᱱ ᱧᱮᱞᱮ ᱠᱟᱱᱟ ᱱᱚᱜᱼᱚᱭ᱾ ᱱᱚᱣᱟ ᱪᱤᱛᱟᱹᱨ ᱫᱚ ᱧᱮᱞᱚᱜ ᱠᱟᱱᱟ ᱱᱤᱞᱜᱤᱨᱤ ᱢᱩᱞᱩᱠ ᱠᱤᱢᱨᱮ ᱜᱷᱩᱴᱩ ᱜᱚᱨᱟᱢ ᱨᱮ ᱜᱚᱡ ᱜᱩᱨ ᱟᱠᱟᱱ, ᱡᱟᱦᱟᱸᱭ ᱜᱚᱡ ᱜᱩᱨ ᱞᱮᱱ ᱩᱱᱤᱭᱟᱜ ᱵᱷᱟᱸᱰᱟᱱ ᱨᱮ ᱵᱟᱞᱟ ᱥᱟᱠᱟ ᱯᱮᱲᱟ ᱵᱟᱨ ᱯᱟᱦᱴᱟ ᱠᱷᱚᱱ ᱠᱤᱱ ᱥᱮᱴᱮᱨ ᱞᱮᱱ ᱛᱟᱦᱮᱸᱜᱼᱟ᱾ ᱵᱷᱟᱸᱰᱟᱱ ᱢᱩᱪᱟᱹᱫ ᱛᱟᱭᱚᱢ ᱱᱟᱦᱟᱜ ᱛᱮᱦᱮᱧ ᱫᱚ ᱫᱚᱥᱟᱨ ᱢᱟᱦᱟ, ᱵᱷᱟᱹᱰᱟᱹᱨᱤ ᱵᱚᱸᱫᱽ ᱠᱟᱛᱮ ᱱᱤᱛᱚᱜ ᱱᱚᱣᱟ ᱥᱤᱸᱜᱟᱹᱲ ᱚᱠᱛᱚ ᱨᱮ ᱵᱟᱞᱟ ᱢᱮᱨᱚᱢ ᱵᱚᱸᱜᱟ ᱞᱟᱹᱜᱤᱫ ᱱᱚᱣᱟ ᱫᱚ ᱵᱟᱹᱴᱤ ᱛᱮᱠᱚ ᱥᱮᱴᱮᱨ ᱟᱠᱟᱱᱟ᱾ ᱱᱚᱣᱟ ᱪᱤᱛᱟᱹᱨ ᱡᱟᱦᱟᱸ ᱵᱚᱱ ᱧᱮᱞ ᱧᱟᱢᱮᱫᱼᱟ, ᱱᱚᱣᱟ ᱫᱚ ᱯᱟᱞᱟ ᱢᱮᱨᱚᱢ ᱵᱚᱸᱜᱟ ᱚᱠᱛᱚ ᱨᱮᱱᱟᱜ ᱪᱤᱛᱟᱹᱨ ᱠᱟᱱᱟ᱾ ᱱᱚᱣᱟ ᱫᱚᱵᱟᱹᱴᱤ ᱨᱮ ᱱᱤᱛᱚᱜ ᱵᱟᱞᱟ ᱥᱟᱠᱟ ᱠᱚ ᱥᱮᱴᱮᱨ ᱞᱮᱱ ᱵᱟᱞᱟ ᱢᱮᱨᱚᱢ ᱟᱹᱜᱩ ᱠᱟᱛᱮ, ᱩᱱᱤ ᱵᱟᱞᱟ ᱢᱮᱨᱚᱢ ᱵᱚᱸᱜᱟ ᱞᱟᱹᱜᱤᱫ ᱱᱟᱦᱟᱜ ᱱᱤᱛᱚᱜ ᱫᱚ ᱱᱚᱣᱟ ᱫᱚᱵᱟᱹᱴᱤ ᱨᱮ ᱥᱮᱴᱮᱨ ᱦᱩᱭ ᱠᱟᱱᱟ᱾ ᱚᱱᱟ ᱪᱤᱛᱟᱹᱨ ᱵᱚᱱ ᱧᱮᱞ ᱧᱟᱢᱮᱫᱼᱟ, ᱱᱚᱣᱟ ᱫᱚ ᱦᱩᱭᱩᱜ ᱠᱟᱱᱟ ᱞᱤᱞᱜᱤ ᱢᱩᱞᱩᱠ ᱠᱤᱢᱲᱮ ᱜᱷᱩᱴᱩ ᱜᱚᱨᱟᱢ ᱨᱤᱱᱤᱡ ᱡᱟᱦᱟᱸᱭ ᱜᱚᱡ ᱜᱩᱨ ᱞᱮᱱᱟᱭ, ᱩᱱᱤ ᱜᱚᱡ ᱜᱩᱨ ᱵᱷᱟᱸᱰᱟᱱ ᱨᱮ ᱡᱟᱦᱟᱸ ᱟᱠᱚᱨᱮᱱ ᱵᱟᱞᱟ ᱥᱟᱠᱟ ᱯᱮᱲᱟ, ᱟᱡᱨᱮᱱ ᱵᱟᱞᱟ ᱥᱟᱠᱟ ᱯᱮᱲᱟ ᱵᱟᱨ ᱯᱟᱦᱴᱟ ᱠᱷᱚᱱ ᱱᱟᱦᱟᱜ ᱠᱚ ᱥᱮᱴᱮᱨ ᱟᱠᱟᱱᱟ᱾ ᱩᱱᱠᱩ ᱵᱟᱨ ᱯᱟᱦᱴᱟ ᱵᱟᱞᱟ ᱥᱟᱠᱟ ᱢᱩᱫᱽᱨᱮ ᱱᱩᱭ ᱫᱚ ᱦᱩᱭᱩᱜ ᱠᱟᱱᱟ ᱯᱩᱭᱞᱩ, ᱱᱟᱦᱟᱜ ᱱᱩᱭ ᱱᱤᱛᱚᱜ ᱪᱟᱹᱞᱩ ᱟᱠᱟᱱᱟ ᱯᱩᱭᱞᱩ ᱵᱟᱞᱟ ᱥᱟᱠᱟ ᱤᱡ ᱢᱮᱨᱚᱢ ᱫᱚᱵᱟᱹᱴᱤ ᱨᱮ ᱵᱚᱸᱜᱟ ᱞᱟᱹᱜᱤᱫ ᱵᱟᱞᱟ ᱢᱮᱨᱚᱢ᱾ ᱚᱱᱟ ᱥᱟᱶᱛᱮ ᱟᱨ ᱦᱟᱸᱜ ᱫᱚᱥᱟᱨ ᱨᱮ ᱟᱨ ᱢᱤᱫᱴᱟᱝ ᱵᱟᱞᱟ ᱢᱮᱨᱚᱢ ᱮ ᱥᱮᱴᱮᱨᱚᱜᱼᱟ᱾ ᱟᱨ ᱱᱚᱰᱮ ᱵᱚᱱ ᱧᱮᱞ ᱧᱟᱢᱟ, ᱟᱵᱚ ᱥᱟᱨᱡᱚᱢ ᱥᱟᱠᱟᱢ ᱯᱟᱛᱲᱟ ᱨᱮ ᱪᱟᱣᱞᱮ ᱪᱩᱨᱩᱡ ᱦᱩᱭ ᱠᱟᱱᱟ, ᱚᱱᱟ ᱥᱟᱶᱛᱮ ᱵᱟᱹᱴᱤ ᱨᱮ ᱡᱷᱟᱨ ᱦᱟᱺᱰᱤ ᱢᱮᱱᱟᱜᱼᱟ᱾ ᱟᱨ ᱦᱟᱴᱟᱜ ᱨᱮ ᱠᱟᱹᱯᱤ ᱥᱟᱶᱛᱮ ᱥᱟᱨᱡᱚᱢ ᱥᱟᱠᱟᱢ ᱯᱷᱩᱲᱩᱜ, ᱡᱟᱦᱟᱸ ᱯᱷᱩᱲᱩᱜ ᱛᱮ ᱱᱟᱦᱟᱜ ᱱᱚᱰᱮ ᱱᱚᱣᱟ ᱡᱷᱟᱨ ᱦᱟᱺᱰᱤ ᱥᱮ ᱛᱟᱝ ᱦᱟᱺᱰᱤ ᱫᱩᱞ ᱦᱩᱭᱩᱜ ᱠᱟᱱᱟ᱾ ᱚᱱᱟ ᱠᱷᱚᱸᱰ ᱨᱮ, ᱢᱮᱱᱫᱚ ᱯᱟᱛᱲᱟ ᱪᱮᱛᱟᱱ ᱨᱮ ᱡᱟᱦᱟᱸ ᱪᱟᱣᱞᱮ ᱢᱮᱱᱟᱜᱼᱟ, ᱚᱱᱟ ᱪᱟᱣᱞᱮ ᱨᱮ ᱡᱷᱟᱨ ᱦᱟᱺᱰᱤ ᱩᱱᱤ ᱵᱟᱞᱟ ᱢᱮᱨᱚᱢ ᱟᱹᱛᱤᱧ ᱱᱟᱦᱟᱜ ᱦᱩᱭᱩᱜ ᱠᱟᱱᱟ᱾ ᱵᱟᱨ ᱯᱟᱦᱴᱟ ᱠᱷᱚᱱ ᱠᱤᱱ ᱥᱮᱴᱮᱨ ᱞᱮᱱ ᱵᱟᱞᱟ ᱥᱟᱠᱟ ᱯᱮᱲᱟ ᱵᱟᱞᱟ ᱢᱮᱨᱚᱢ ᱟᱹᱜᱩ ᱠᱟᱛᱮ ᱵᱟᱨ ᱦᱚᱲ, ᱩᱱᱠᱤᱱ ᱱᱟᱦᱟᱜ ᱯᱩᱭᱞᱩ ᱱᱟᱦᱟᱜ ᱟᱹᱛᱤᱧ ᱪᱟᱹᱞᱩ ᱠᱟᱱᱟ᱾ ᱤᱱᱟᱹ ᱛᱟᱭᱚᱢ ᱵᱚᱱ ᱧᱮᱞᱟ ᱩᱱᱤ ᱵᱚᱸᱜᱟ ᱛᱟᱭᱚᱢ ᱟᱨ ᱢᱤᱫᱴᱤᱡ ᱠᱚ ᱟᱹᱛᱤᱧᱮ ᱠᱟᱱᱟ ᱥᱮ ᱱᱟᱦᱟᱜ ᱢᱤᱫ ᱡᱚᱠᱷᱟ ᱨᱮ ᱵᱟᱨᱭᱟ ᱟᱹᱛᱤᱧ ᱠᱟᱛᱮ ᱱᱟᱭᱠᱮ ᱵᱟᱱᱟᱨ ᱢᱤᱫ ᱛᱮ ᱵᱚᱸᱜᱟ ᱠᱤᱱᱟ᱾ ᱚᱱᱟ ᱫᱚ ᱟᱹᱠᱤᱱ ᱜᱮᱠᱤᱱ ᱵᱟᱲᱟᱭᱟ, ᱟᱹᱛᱩ ᱢᱚᱬᱮ ᱢᱟᱯᱟᱧᱡᱤ ᱠᱚ ᱵᱟᱲᱟᱭᱟ᱾ ᱚᱱᱟ ᱵᱚᱱ ᱧᱮᱞᱟ ᱚᱠᱟ ᱞᱮᱠᱟ ᱵᱤᱫ ᱢᱮᱱᱟᱜᱼᱟ, ᱵᱟᱞᱟ ᱢᱮᱨᱚᱢ ᱵᱚᱸᱜᱟ ᱨᱮᱱᱟᱜ ᱵᱤᱫ ᱚᱠᱟ ᱞᱮᱠᱟ ᱢᱮᱱᱟᱜᱼᱟ, ᱚᱠᱟ ᱞᱮᱠᱟ ᱵᱟᱝᱟ, ᱚᱱᱟ ᱫᱚ ᱱᱚᱣᱟ ᱵᱚᱸᱜᱟ ᱠᱷᱚᱱ ᱜᱮ ᱱᱟᱦᱟᱜ ᱵᱚᱱ ᱧᱮᱞ ᱵᱟᱲᱟᱭ ᱫᱟᱲᱮᱭᱟᱜᱼᱟ᱾ ᱱᱚᱰᱮ ᱵᱟᱲᱟᱭᱮᱱᱟ, ᱢᱤᱫᱴᱤᱡ ᱵᱟᱞᱟ ᱢᱮᱨᱚᱢ ᱠᱷᱚᱸᱰ ᱨᱮ ᱟᱹᱛᱤᱧ ᱛᱟᱭᱚᱢ, ᱟᱨᱦᱚᱸ ᱟᱨ ᱢᱤᱫᱴᱟᱝ ᱵᱟᱞᱟ ᱢᱮᱨᱚᱢ ᱤᱱᱟᱹ ᱛᱟᱭᱚᱢ ᱦᱟᱸᱜ ᱟᱹᱛᱤᱧ ᱦᱩᱭᱩᱜ ᱠᱟᱱᱟ᱾ ᱛᱚᱵᱮ ᱵᱟᱲᱟᱭᱚᱜ ᱠᱟᱱᱟ, ᱢᱤᱫ ᱡᱚᱠᱷᱟ ᱨᱮ ᱵᱟᱱᱟᱨ ᱵᱟᱞᱟ ᱢᱮᱨᱚᱢ ᱟᱹᱛᱤᱧ ᱠᱟᱛᱮ ᱱᱟᱦᱟᱜ ᱵᱚᱸᱜᱟ ᱥᱮᱱ ᱫᱚ ᱱᱟᱦᱟᱜ ᱠᱟᱹᱢᱤ ᱦᱚᱨᱟ ᱢᱟᱲᱟᱝ ᱢᱮᱱᱛᱮ ᱱᱚᱰᱮ ᱠᱷᱚᱱ ᱵᱟᱲᱟᱭᱚᱜ ᱠᱟᱱᱟ᱾ ᱱᱟᱭᱠᱮ ᱵᱟᱵᱟ ᱱᱚᱣᱟ ᱡᱷᱟᱨ ᱦᱟᱺᱰᱤ ᱵᱚᱸᱜᱟ ᱛᱟᱭᱚᱢ ᱱᱟᱦᱟᱜ ᱱᱩᱠᱤᱱ ᱵᱟᱞᱟ ᱢᱮᱨᱚᱢ ᱵᱚᱸᱜᱟ ᱦᱩᱭᱩᱜᱼᱟ᱾ ᱢᱮᱱᱠᱷᱟᱱ ᱚᱱᱟ ᱵᱚᱸᱜᱟ ᱫᱚ ᱱᱟᱦᱟᱜ, ᱩᱱᱠᱤᱱ ᱵᱟᱞᱟ ᱢᱮᱨᱚᱢ ᱵᱚᱸᱜᱟ ᱫᱚ ᱱᱟᱦᱟᱜ ᱵᱟᱹᱧ ᱧᱮᱞ ᱦᱚᱪᱚ ᱫᱟᱲᱮᱭᱟᱯᱮᱭᱟ᱾ ᱪᱮᱫᱟᱜ ᱵᱟᱝᱢᱟ ᱤᱭᱩᱴᱩᱵᱽ ᱨᱮᱱᱟᱜ ᱜᱟᱭᱤᱰ ᱞᱟᱭᱤᱱ ᱞᱮᱠᱟᱛᱮ ᱚᱱᱟ ᱫᱚ ᱵᱟᱝ ᱮᱞᱟᱣᱼᱟ᱾ ᱚᱱᱟᱛᱮ ᱢᱮᱨᱚᱢ ᱵᱚᱸᱜᱟ ᱫᱚ ᱱᱟᱦᱟᱜ ᱵᱟᱹᱧ ᱧᱮᱞ ᱦᱚᱪᱚ ᱫᱟᱲᱮᱭᱟᱯᱮᱭᱟ ᱱᱚᱣᱟ ᱵᱷᱤᱰᱤᱭᱳ ᱛᱟᱞᱟᱛᱮ᱾ ᱱᱚᱰᱮ ᱠᱷᱚᱱ ᱵᱚᱱ ᱵᱩᱡᱷᱟᱹᱣ ᱢᱟ, ᱱᱚᱣᱟ ᱡᱷᱟᱨ ᱦᱟᱺᱰᱤ ᱵᱚᱸᱜᱟ ᱛᱟᱭᱚᱢ ᱱᱟᱦᱟᱜ ᱩᱱᱠᱤᱱ ᱵᱟᱨᱭᱟ ᱵᱟᱞᱟ ᱢᱮᱨᱚᱢ ᱫᱚ ᱱᱟᱦᱟᱜ ᱠᱤᱱ ᱵᱚᱸᱜᱟᱜᱼᱟ᱾ ᱚᱱᱟ ᱜᱟᱭᱤᱰ ᱞᱟᱭᱤᱱ ᱨᱮ ᱵᱟᱹᱪᱩᱜ ᱛᱮ ᱚᱱᱟ ᱵᱚᱸᱜᱟ ᱨᱮᱱᱟᱜ ᱱᱟᱦᱟᱜ ᱟᱯᱮ ᱥᱟᱱᱟᱢ ᱠᱚ ᱚᱱᱟ ᱵᱚᱸᱜᱟ ᱫᱚ, ᱢᱟᱜ ᱛᱚᱯᱟᱜ ᱫᱚ ᱱᱟᱦᱟᱜ ᱵᱟᱝᱞᱤᱧ ᱧᱮᱞ ᱦᱚᱪᱚ ᱫᱟᱲᱮᱭᱟᱯᱮᱭᱟ, ᱚᱱᱟᱛᱮ ᱯᱮ ᱤᱠᱟᱹ ᱠᱟᱹᱧᱟ᱾ ᱟᱨ ᱱᱚᱣᱟ ᱵᱷᱤᱰᱤᱭᱳ ᱛᱟᱞᱟᱛᱮ ᱡᱟᱦᱟᱸ ᱛᱤᱱᱟᱹᱜ ᱵᱚᱱ ᱧᱮᱞ ᱠᱮᱜᱼᱟ ᱯᱮ, ᱡᱟᱦᱟᱸ ᱛᱤᱱᱟᱹᱜ ᱯᱮ ᱧᱮᱞ ᱠᱮᱫ ᱛᱟᱵᱚᱱᱟ ᱱᱚᱣᱟ ᱵᱷᱤᱰᱤᱭᱳ ᱛᱟᱞᱟᱛᱮ, ᱱᱚᱣᱟ ᱵᱟᱞᱟ ᱢᱮᱨᱚᱢ ᱵᱚᱸᱜᱟ ᱵᱩᱨᱩ ᱨᱮᱱᱟᱜ ᱪᱮᱫ ᱠᱚ ᱚᱠᱟ ᱞᱮᱠᱟ ᱯᱮ ᱧᱮᱞ ᱠᱮᱜᱼᱟ, ᱵᱟᱰᱟᱭ ᱠᱮᱜᱼᱟ ᱯᱮ, ᱚᱱᱟ ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚᱭᱤᱧ ᱛᱟᱵᱚᱱ ᱯᱮ᱾ ᱟᱯᱮ ᱥᱟᱱᱟᱢ ᱠᱚ ᱚᱠᱟ ᱞᱮᱠᱟ ᱯᱮ ᱵᱟᱰᱟᱭ ᱠᱮᱜᱼᱟ ᱟᱨ ᱚᱠᱟ ᱠᱚᱨᱮ ᱢᱟᱲᱟᱝ ᱠᱚᱨᱮ ᱚᱠᱟ ᱠᱚᱨᱮ ᱚᱠᱟ ᱞᱮᱠᱟ ᱯᱮ ᱧᱮᱞ ᱟᱠᱟᱫᱼᱟ, ᱚᱱᱟ ᱠᱚᱦᱚᱸ ᱠᱚᱢᱮᱱᱴ ᱛᱟᱞᱟ ᱛᱮᱵᱚᱱ ᱞᱟᱹᱭᱟ᱾ ᱪᱮᱫ ᱫᱚ ᱜᱟᱱ ᱮᱱᱟ, ᱪᱮᱫ ᱫᱚ ᱵᱟᱝ ᱜᱟᱱ ᱟᱠᱟᱱᱟ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾